ᱦᱟᱭ ᱜᱟᱛᱮ ᱠᱚ, ᱥᱟᱱᱟᱢ ᱜᱮ ᱡᱚᱦᱟᱨ᱾ ᱟᱨ ᱦᱚᱸᱜᱼᱚᱭ ᱤᱧ ᱫᱚ ᱛᱤᱦᱤᱧ ᱱᱚᱰᱮ ᱥᱟᱵᱷᱟ ᱴᱟᱺᱰᱤ ᱨᱮᱧ ᱥᱮᱴᱮᱨ ᱠᱟᱱᱟ᱾ ᱱᱚᱰᱮ ᱫᱷᱟᱢᱟᱫᱷᱩᱢ ᱡᱩᱡᱩᱛ ᱱᱚᱰᱮ ᱠᱚ ᱡᱩᱛ ᱫᱟ ᱤᱭᱟᱹ ᱠᱚ, ᱯᱮᱱᱰᱮᱞ ᱠᱚ ᱟᱨ ᱤᱭᱟᱹ ᱨᱤᱥᱤᱯᱥᱚᱱ ᱦᱚᱞ ᱟᱨ ᱜᱮᱴ ᱫᱚ ᱟᱞᱮᱭᱟᱜ ᱤᱭᱟᱹ ᱡᱤᱢᱟᱹ ᱨᱮ ᱦᱮᱱᱟᱜᱼᱟ, ᱚᱱᱟᱞᱮ ᱡᱩᱛ ᱠᱟᱱᱟ᱾ ᱟᱨ ᱛᱤᱦᱤᱧ ᱫᱚ ᱱᱚᱜᱼᱚᱭ ᱛᱤᱦᱤᱧ 29 ᱛᱟᱹᱨᱤᱠᱷ ᱠᱟᱱᱟ ᱛᱤᱦᱤᱧ, ᱟᱨ ᱱᱚᱰᱮᱱᱟᱜ ᱥᱟᱵᱷᱟ ᱦᱮᱱᱟᱜᱼᱟ ᱤᱭᱟᱹ 4 ᱟᱨ 5 ᱯᱷᱮᱵᱽᱨᱩᱣᱟᱨᱤ᱾ ᱛᱤᱦᱤᱧ ᱢᱟ 29 ᱡᱟᱱᱩᱣᱟᱨᱤ ᱠᱟᱱᱟ, ᱟᱨ 4-5 ᱯᱷᱮᱵᱽᱨᱩᱣᱟᱨᱤ ᱠᱷᱚᱱ ᱫᱚ ᱦᱟᱸᱜ ᱥᱟᱵᱷᱟ ᱮᱦᱚᱵᱚᱜᱼᱟ᱾ ᱟᱫᱚ ᱚᱠᱟ ᱞᱮᱠᱟ ᱞᱮ ᱡᱩᱛ ᱫᱟ ᱱᱚᱰᱮ ᱟᱨ ᱪᱮᱫ ᱠᱚᱞᱮ ᱡᱩᱛ ᱠᱟᱫᱟ ᱦᱟᱸᱜ, ᱱᱚᱣᱟ ᱚᱱᱟ ᱦᱟᱸᱜ ᱧᱮᱧᱮᱞ ᱵᱷᱮᱫ ᱨᱮ ᱛᱟᱦᱮᱱ ᱛᱟᱵᱚᱱ ᱯᱮ᱾ ᱟᱨ ᱱᱚᱰᱮ ᱫᱚ ᱦᱚᱸᱜᱼᱚᱭ ᱚᱠᱟᱴᱟᱜ ᱫᱚ ᱱᱚᱰᱮ ᱟᱹᱫ ᱥᱟᱱᱛᱟᱞ ᱥᱚᱢᱟᱡᱽ ᱩᱫᱟᱞᱜᱩᱲᱤ ᱰᱤᱥᱴᱨᱤᱠᱴ ᱞᱟᱛᱟᱨ ᱨᱮ ᱥᱤᱸᱫᱽᱨᱤ ᱡᱷᱚᱲᱟ ᱟᱧᱪᱚᱞᱤᱠ ᱨᱮ ᱦᱩᱭᱩᱜ ᱠᱟᱱᱟ ᱱᱚᱰᱮ, ᱟᱨ ᱥᱤᱸᱫᱽᱨᱤ ᱡᱷᱚᱲᱟ ᱟᱹᱛᱩ ᱨᱮᱜᱮ ᱦᱩᱭᱩᱜ ᱠᱟᱱᱟ ᱱᱚᱰᱮ ᱵᱚᱞ ᱯᱷᱤᱞᱰ ᱨᱮ᱾ ᱟᱨ ᱦᱚᱸᱜᱼᱚ ᱱᱚᱣᱟ ᱫᱚ ᱨᱤᱥᱤᱯᱥᱚᱱ ᱦᱚᱞ ᱠᱟᱱᱟ ᱦᱚᱸᱜᱼᱚᱭ, ᱟᱨ ᱥᱟᱶᱛᱮ ᱱᱚᱰᱮ ᱜᱮ ᱦᱟᱸᱜ ᱢᱮᱰᱤᱠᱮᱞ ᱛᱟᱦᱮᱱᱟ᱾ ᱟᱨ ᱦᱚᱸᱜᱼᱚᱭ ᱠᱚ ᱡᱩᱛ ᱫᱟ ᱦᱚᱸᱜᱼᱚ ᱱᱚᱝᱠᱟ᱾ ᱱᱚᱜᱼᱚᱭ ᱦᱟᱸᱜ ᱥᱟᱹᱛᱟᱹᱜ ᱠᱟᱱᱟ, ᱱᱚᱣᱟ ᱫᱚ ᱯᱨᱟᱭ ᱥᱟᱹᱛ ᱟᱠᱟᱱᱟ᱾ ᱱᱚᱜᱼᱚᱭ ᱠᱚᱲᱟ ᱠᱚ ᱥᱟᱹᱨᱫᱤ ᱟᱠᱟᱱ ᱛᱟᱞᱮᱭᱟ ᱡᱩᱡᱩᱛ ᱦᱟᱸᱜ᱾ ᱱᱚᱸᱰᱮ ᱠᱚ ᱡᱩᱛ ᱫᱟ ᱱᱩᱠᱩ ᱵᱷᱤᱛᱨᱤ ᱨᱮᱦᱚᱸ᱾ ᱟᱨ ᱱᱚᱣᱟ ᱵᱷᱤᱰᱤᱭᱳ ᱧᱮᱧᱮᱞ ᱫᱩᱞᱟᱹᱲᱤᱭᱟᱹ ᱠᱚ ᱡᱚᱛᱚ ᱠᱚᱴᱷᱮᱱ ᱱᱮᱦᱚᱨ ᱛᱟᱦᱮᱱ ᱠᱟᱱᱟ, ᱫᱟᱨᱟᱭ ᱠᱟᱱ 4 ᱟᱨ 5 ᱯᱷᱮᱵᱽᱨᱩᱣᱟᱨᱤ ᱫᱚ ᱦᱟᱸᱜ ᱱᱚᱸᱰᱮ ᱥᱟᱵᱷᱟ ᱴᱟᱺᱰᱤ ᱯᱮ ᱥᱮᱴᱮᱨᱚᱜ ᱛᱟᱵᱚᱱᱟ᱾ ᱱᱚᱸᱰᱮ ᱛᱮ ᱦᱚᱸᱜᱼᱚᱭ ᱦᱟᱸᱜ ᱟᱹᱰᱤ ᱫᱷᱟᱢᱟᱠ ᱠᱟᱹᱢᱤ ᱮᱠᱫᱚᱢ ᱡᱟᱠ ᱡᱚᱢᱚᱠ ᱪᱟᱞᱟᱜ ᱠᱟᱱᱟ, ᱮᱠᱫᱚᱢ ᱡᱚᱵᱚᱨᱡᱚᱥ, ᱮᱠᱫᱚᱢ ᱩᱥᱟᱹᱨᱟ ᱥᱟᱹᱛ ᱥᱮᱫ ᱜᱚᱴᱟᱣ ᱠᱟᱱᱟ᱾ ᱱᱚᱣᱟ ᱫᱚ ᱯᱷᱞᱮᱜ ᱵᱟᱠᱷᱨᱟ ᱚᱠᱟᱴᱟᱜ ᱡᱷᱟᱹᱱᱰᱤ ᱤᱭᱟᱹᱭ ᱞᱟᱹᱜᱤᱫ ᱦᱟᱸᱜ ᱱᱚᱜᱼᱚᱭ ᱜᱩᱣᱟᱹ ᱫᱟᱨᱮ ᱠᱚ ᱦᱩᱨᱥᱤᱫ ᱫᱟ᱾ ᱱᱚᱣᱟ ᱫᱚ ᱦᱟᱸᱜ ᱩᱱ ᱦᱤᱞᱳᱜ ᱦᱟᱸᱜ ᱡᱷᱟᱹᱱᱰᱤ 10ᱴᱤ ᱵᱤᱫᱚᱜᱼᱟ, ᱩᱱ ᱦᱤᱞᱳᱜ ᱦᱟᱸᱜ ᱤᱧ ᱧᱮᱞ ᱦᱚᱪᱚ ᱵᱚᱱᱟ᱾ ᱟᱨ ᱛᱮᱦᱮᱧ ᱫᱚ ᱱᱚᱜᱼᱚᱭ ᱠᱟᱹᱢᱤ ᱠᱚ ᱦᱮᱡ ᱠᱟᱱᱟ ᱨᱟᱭᱡᱚ, ᱟᱭᱢᱟ ᱟᱹᱛᱩ ᱠᱷᱚᱱ ᱠᱚ ᱦᱮᱡ ᱠᱟᱱᱟ ᱱᱚᱸᱰᱮ ᱫᱚ᱾ ᱠᱟᱹᱢᱤ ᱪᱟᱞᱟᱜ ᱠᱟᱱᱛᱮ ᱢᱟᱱᱮ ᱤᱱᱟᱹᱜ ᱤᱭᱟᱹ ᱫᱚ ᱵᱟᱝ ᱧᱮᱞᱚᱜ ᱠᱟᱱᱟ᱾ ᱟᱨ ᱚᱱᱛᱮ ᱦᱟᱸᱜ ᱢᱟᱹᱡᱷᱤ ᱛᱷᱟᱱ ᱡᱟᱦᱮᱨ ᱛᱷᱟᱱ ᱠᱚᱠᱚ ᱡᱩᱛ ᱠᱟᱫᱟ, ᱚᱱᱟ ᱦᱟᱸᱜ ᱧᱮᱞ ᱦᱚᱪᱚᱭᱮᱫ ᱵᱚᱱᱟ᱾ ᱟᱭᱢᱟ ᱦᱚᱲ ᱛᱮᱦᱮᱧ ᱫᱚᱠᱚ ᱦᱮᱡ ᱠᱟᱱᱟ ᱠᱟᱹᱢᱤ᱾ ᱱᱚᱜᱼᱚ ᱱᱚᱸᱰᱮ ᱦᱟᱸᱜ ᱱᱚᱜᱼᱚᱭ ᱡᱟᱦᱮᱨ ᱛᱷᱟᱱ ᱟᱨ ᱢᱟᱹᱡᱷᱤ ᱛᱷᱟᱱ ᱱᱚᱜᱼᱚ ᱱᱚᱸᱰᱮ ᱠᱚ ᱵᱮᱱᱟᱣ ᱮᱫᱟ᱾ ᱱᱚᱣᱟ ᱠᱚᱫᱚ ᱡᱟᱦᱮᱨ ᱛᱷᱟᱱ ᱠᱟᱱᱟ᱾ ᱡᱟᱦᱮᱨ ᱛᱷᱟᱱ ᱨᱮ ᱚᱠᱟᱴᱟᱜ ᱯᱮᱭᱟ ᱛᱟᱦᱮᱱ ᱚᱱᱟ ᱠᱟᱱᱟ᱾ ᱱᱚᱜᱼᱚ ᱱᱚᱣᱟ ᱫᱚᱠᱚ ᱡᱩᱛ ᱮᱫᱟ᱾ ᱱᱚᱜᱼᱚ ᱱᱟ ᱢᱩᱪᱟᱹᱫ ᱨᱮᱱᱟᱜ ᱫᱚ ᱱᱚᱜᱼᱚᱭ ᱢᱟᱹᱡᱷᱤ ᱛᱷᱟᱱ ᱠᱟᱱᱟ ᱱᱚᱣᱟᱴᱟᱜ ᱫᱚ ᱦᱟᱸᱜ᱾ ᱱᱚᱣᱟ ᱫᱚ ᱱᱚᱜᱼᱚᱭ ᱢᱟᱹᱡᱷᱤ ᱛᱷᱟᱱ, ᱱᱚᱣᱟ ᱫᱚ ᱢᱚᱱᱫᱤᱨ ᱞᱮᱠᱟ ᱠᱚ ᱡᱩᱛ ᱮᱫᱟ᱾ ᱟᱨ ᱦᱟᱱᱛᱮ ᱦᱟᱱᱟ ᱯᱮᱭᱟ ᱫᱚ ᱦᱟᱸᱜ ᱡᱟᱦᱮᱨ ᱛᱷᱟᱱ ᱠᱟᱱᱟ, ᱦᱟᱱᱮ ᱦᱟᱱᱟ ᱠᱚᱫᱚ᱾ ᱚᱱᱟ ᱠᱚ ᱫᱟᱵ ᱮᱫᱟ, ᱟᱫᱚᱢ ᱦᱚᱲ ᱫᱚᱠᱚ ᱡᱮᱨᱮᱲ ᱮᱫᱟ, ᱱᱚᱜᱼᱚᱭ ᱜᱚᱜᱚ ᱦᱚᱲ ᱫᱚ, ᱟᱨ ᱚᱱᱛᱮ ᱵᱟᱵᱟ ᱦᱚᱲ ᱫᱚᱠᱚ ᱫᱟᱵ ᱮᱫᱟ ᱦᱟᱸᱜ ᱦᱟᱱᱟᱴᱟᱜ᱾ ᱱᱚᱜᱼᱚᱭ ᱱᱤᱛᱚᱜ ᱦᱟᱸᱜ ᱤᱧ ᱪᱟᱞᱟᱜ ᱠᱟᱱᱟ ᱱᱟᱛᱮ ᱫᱚ, ᱚᱱᱛᱮ ᱦᱟᱸᱜ ᱫᱟᱠᱟ ᱩᱛᱩ ᱛᱮᱭᱟᱨᱟᱜ ᱤᱭᱟᱹ ᱦᱮᱱᱟᱜᱼᱟ ᱚᱱᱛᱮ ᱨᱮ, ᱱᱚᱛᱮ ᱦᱟᱸᱜ ᱤᱧ ᱧᱮᱞ ᱦᱚᱪᱚ ᱵᱚᱱᱟ ᱚᱠᱟᱴᱟᱜ ᱰᱟᱭᱱᱤᱝ ᱦᱚᱞ ᱟᱨ ᱥᱮ ᱫᱟᱠᱟ ᱩᱛᱩ ᱚᱲᱟᱜ ᱠᱚ᱾ ᱱᱚᱜᱼᱚ ᱱᱚᱛᱮ ᱨᱮ ᱦᱟᱸᱜ ᱦᱮᱱᱟᱜᱼᱟ, ᱞᱟᱦᱟ ᱥᱮᱫ ᱨᱮ, ᱦᱟᱱᱛᱮ ᱧᱮᱧᱮᱞ ᱵᱷᱮᱫ ᱨᱮᱜᱮ ᱛᱟᱦᱮᱱ᱾ ᱱᱚᱜᱼᱚᱭ ᱱᱚᱣᱟ ᱠᱚᱨᱮ ᱱᱚᱜᱼᱚᱭ ᱫᱟᱨᱮ ᱠᱚ ᱠᱟᱞᱟᱨ ᱫᱟ ᱱᱚᱸᱰᱮ ᱫᱚ ᱢᱚᱡᱽ ᱧᱮᱞᱚᱜ ᱞᱟᱹᱜᱤᱫ᱾ ᱱᱚᱜᱼᱚᱭ ᱤᱭᱟᱹ ᱫᱚ, ᱱᱚᱸᱰᱮ ᱦᱟᱸᱜ ᱰᱟᱭᱱᱤᱝ ᱤᱭᱟᱹ ᱫᱚ ᱡᱩᱛᱩᱜ ᱠᱟᱱᱟ, ᱰᱟᱭᱱᱤᱝ ᱦᱚᱞ ᱫᱚ᱾ ᱚᱱᱟ ᱚᱸᱰᱮ ᱫᱚ ᱫᱟᱠᱟᱭ ᱚᱲᱟᱜ ᱪᱩᱞᱦᱟᱹ ᱠᱚ ᱞᱟᱭᱫᱟ ᱚᱱᱛᱮ ᱨᱮ ᱦᱟᱸᱜ᱾ ᱱᱚᱸᱰᱮ ᱫᱚ ᱱᱚᱜᱼᱚᱭ ᱪᱩᱞᱦᱟᱹ ᱠᱚ ᱞᱟᱞᱟ ᱠᱟᱱᱟ, ᱱᱚᱜᱼᱚᱭ ᱪᱩᱞᱦᱟᱹ ᱟᱭᱢᱟ ᱰᱷᱮᱨ ᱠᱚ ᱵᱷᱩᱜᱟᱹᱜ ᱴᱷᱤᱠ ᱠᱟᱫᱟ ᱦᱟᱸᱜ᱾ ᱱᱚᱸᱰᱮ ᱫᱟᱠᱟ ᱩᱛᱩ ᱨᱮᱱᱟᱜ ᱫᱚ ᱱᱚᱣᱟ ᱚᱲᱟᱜ ᱛᱮᱭᱟᱜ ᱵᱮᱱᱟᱣ ᱠᱟᱱᱟ᱾ ᱩᱱᱠᱩ ᱚᱸᱰᱮ ᱫᱚ ᱦᱟᱸᱜ ᱫᱟᱠᱟ ᱩᱛᱩ ᱫᱚᱦᱚᱭ ᱞᱟᱹᱜᱤᱫ ᱚᱸᱰᱮ ᱠᱚ ᱡᱩᱛ ᱫᱟ ᱪᱟᱴᱟ᱾ ᱢᱟ ᱱᱚᱜᱼᱚᱭ ᱛᱤᱦᱤᱧ ᱫᱚ ᱱᱚᱜᱼᱚᱭ ᱠᱟᱹᱢᱤ ᱱᱚᱸᱰᱮ ᱪᱷᱩᱴᱤᱭᱮᱱᱟᱞᱮ, ᱵᱷᱟᱜᱟᱣ ᱱᱟᱞᱮ, ᱟᱞᱮᱭᱟᱜ ᱫᱚ ᱪᱟᱵᱟᱭᱮᱱᱟ᱾ ᱵᱟᱨᱭᱟ ᱞᱮ ᱡᱩᱛ ᱥᱟᱹᱛ ᱠᱮᱫᱟ, ᱦᱟᱱᱟ ᱜᱮᱴ ᱟᱨ ᱤᱭᱟᱹ, ᱦᱟᱱᱟ ᱨᱤᱥᱤᱯᱥᱚᱱ ᱦᱚᱞ᱾ ᱟᱫᱚ ᱦᱚᱸᱜᱼᱚᱭ ᱟᱞᱮ ᱞᱮ ᱦᱮᱡ ᱠᱟᱱᱟ, ᱦᱚᱸᱜᱼᱚ ᱱᱩᱱᱟᱹᱜ ᱦᱚᱲ᱾ ᱢᱟ᱾ 4 ᱛᱟᱹᱨᱤᱠᱷ ᱟᱨ 5 ᱛᱟᱹᱨᱤᱠᱷ ᱦᱤᱡᱩᱜ ᱛᱟᱵᱚᱱ ᱯᱮ ᱱᱚᱰᱮ ᱯᱨᱳᱜᱨᱟᱢ ᱨᱮ᱾ ᱥᱟᱵᱷᱟ ᱟᱸᱡᱚᱢ ᱥᱤᱸᱫᱽᱨᱤ ᱡᱷᱚᱲᱟ ᱨᱮ᱾ ᱢᱟ ᱡᱚᱛᱚ ᱜᱮ ᱡᱚᱦᱟᱨ, ᱟᱨ ᱱᱚᱸᱰᱮ ᱜᱮ ᱵᱷᱤᱰᱤᱭᱳ ᱫᱚᱧ ᱢᱩᱪᱟᱹᱫ ᱫᱟ᱾